ᱦᱟᱯᱮ, ᱮᱭ, ᱦᱟᱯᱮ, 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 ᱱᱟᱥᱮ ᱠᱟᱛᱷᱟ ᱠᱟᱹᱴᱤᱡ ᱟᱸᱡᱚᱢ ᱛᱤᱧ ᱵᱤᱱ᱾ ᱞᱟᱹᱭ ᱢᱮ, ᱞᱟᱹᱭ ᱢᱮ, ᱪᱮᱫ ᱞᱟᱹᱭ ᱥᱟᱱᱟ ᱢᱮᱭᱟ? ᱠᱮᱨᱟᱴᱮ ᱦᱚᱸᱵᱮᱱ ᱵᱟᱲᱟᱭ ᱛᱮ? ᱦᱮᱸ? ᱠᱮᱨᱟᱴᱮ ᱦᱚᱸᱵᱮᱱ ᱵᱟᱲᱟᱭᱟ? ᱦᱮᱸ, ᱵᱟᱲᱟᱭ᱾ ᱮ ᱵᱟᱯ ᱨᱮ᱾ ᱠᱮᱨᱟᱴᱮ ᱵᱟᱝᱠᱷᱟᱱ ᱟᱯᱮ ᱞᱮᱠᱟᱱ ᱠᱚ ᱵᱟᱯᱮ ᱡᱚᱵᱫᱚᱜᱼᱟ᱾ ᱠᱮᱨᱟᱴᱮ? ᱦᱮᱸ᱾ ᱢᱟᱱᱮ ᱯᱟᱹᱦᱤᱞ ᱵᱤᱱ ᱪᱮᱫ ᱞᱮᱜᱼᱟ ᱥᱮ ᱱᱮᱛᱟᱨ? ᱵᱟᱝ, ᱯᱟᱹᱦᱤᱞ᱾ ᱯᱟᱹᱦᱤᱞ? ᱜᱤᱫᱽᱨᱟᱹ ᱡᱚᱠᱷᱟ ᱨᱮ? ᱜᱤᱫᱽᱨᱟᱹ ᱡᱚᱠᱷᱟ᱾ ᱟᱨ ᱵᱤᱱ ᱡᱚᱢᱟ? ᱦᱟᱯᱮ, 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 ᱦᱟᱯᱮ᱾ ᱟᱨ ᱱᱮᱛᱟᱨ ᱦᱚᱸ ᱚᱱᱟ ᱚᱱᱠᱟ ᱜᱮ ᱦᱮᱱᱟᱜᱼᱟ ᱵᱟ? ᱦᱮᱸ, ᱯᱩᱨᱟᱹ ᱢᱮᱱᱟᱜᱼᱟ ᱱᱚᱜᱼᱚᱭ᱾ ᱟᱹᱪᱩᱨ ᱟᱛᱮᱫ ᱦᱚᱸᱵᱤᱱ ᱫᱟᱞ ᱫᱟᱲᱮᱭᱟᱹᱧ ᱛᱮ? ᱦᱮᱸ᱾ ᱦᱮᱸ? ᱦᱮᱸ᱾ ᱚᱱᱟ ᱪᱮᱛᱟᱱ ᱨᱮ ᱯᱮ ᱫᱷᱟᱣ ᱜᱟᱱ ᱟᱹᱪᱩᱨ ᱠᱟᱛᱮ ᱨᱮᱦᱚᱸ᱾ ᱮ ᱵᱟᱯ ᱨᱮ᱾ ᱪᱮᱫ ᱞᱮᱠᱟ ᱵᱤᱱ ᱵᱷᱟᱹᱵᱤᱧ ᱠᱟᱱ ᱛᱮ? ᱦᱟᱯᱮ, ᱦᱟᱯᱮ, ᱢᱤᱫᱴᱟᱝ ᱠᱟᱛᱷᱟ ᱠᱩᱠᱞᱤ ᱥᱟᱱᱟᱧ ᱠᱟᱱᱟ᱾ ᱞᱟᱹᱭ ᱵᱤᱱ, ᱦᱮᱸ? ᱞᱟᱹᱭ ᱵᱤᱱ᱾ ᱪᱮᱫ ᱠᱷᱟᱹᱛᱤᱨ ᱦᱟᱸᱜ ᱯᱷᱤᱞᱢ ᱥᱴᱟᱭᱤᱞ ᱛᱮᱫᱚ ᱵᱤᱱ ᱵᱚᱠᱥᱤᱝ ᱤᱧ ᱠᱟᱱᱟ? ᱪᱮᱫ ᱠᱷᱟᱹᱛᱤᱨ? ᱦᱮᱸ? ᱟᱹᱵᱤᱱ ᱫᱚ ᱞᱟᱡᱟᱣ ᱵᱤᱱ ᱵᱩᱡᱷᱟᱹᱣᱮᱫᱼᱟ ᱥᱮ ᱵᱟᱝ? ᱪᱮᱫ ᱠᱷᱟᱹᱛᱤᱨ ᱢᱟᱱᱮ ᱵᱤᱱ ᱠᱩᱞᱤᱧ ᱠᱟᱱᱟ ᱟᱨᱦᱚᱸ? ᱪᱮᱫ ᱠᱷᱟᱹᱛᱤᱨ ᱢᱟ? ᱟᱪᱪᱷᱟ, ᱟᱹᱵᱤᱱ ᱞᱟᱹᱭ ᱵᱤᱱ ᱥᱮ᱾ ᱦᱮᱸ᱾ ᱛᱤᱱᱟᱹᱜ ᱜᱟᱱ ᱦᱚᱯᱚᱨᱟᱧ ᱮᱢᱟ ᱵᱤᱱ ᱠᱷᱟᱱ ᱟᱹᱵᱤᱱᱟᱜ ᱢᱚᱱᱮ ᱥᱟᱱᱛᱤᱜᱼᱟ? ᱤᱱᱟᱹᱜ ᱜᱮ? ᱦᱮᱸ? ᱤᱧ ᱢᱟ ᱢᱤᱫᱴᱟᱝ ᱜᱮᱛᱚᱧ ᱵᱟᱯᱞᱟ ᱟᱠᱟᱱᱟ᱾ ᱢᱤᱫᱴᱟᱝ ᱜᱮ? ᱦᱮᱸ᱾ ᱟᱨ ᱛᱚᱵᱮ ᱩᱱᱤ ᱢᱟᱨᱟᱝ ᱢᱟᱹᱭ ᱥᱟᱞᱟᱜ ᱚᱠᱚᱭ ᱨᱚᱯᱚᱲ ᱠᱟᱱᱟ? ᱢᱟᱨᱟᱝ ᱠᱩᱡ ᱥᱟᱞᱟᱜ ᱢᱟ ᱤᱧ ᱢᱟ ᱚᱠᱚᱭ ᱥᱟᱞᱟᱜ ᱦᱚᱸ ᱚᱱᱠᱟ ᱢᱟ ᱵᱟᱹᱧ ᱨᱚᱯᱚᱲ ᱠᱟᱱᱟ᱾ ᱵᱟᱹᱵᱤᱱ ᱨᱚᱯᱚᱲ ᱠᱟᱱᱟ? ᱦᱮᱸ᱾ ᱦᱟᱯᱮ, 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 ᱦᱟᱯᱮ᱾ ᱞᱟᱹᱭ ᱵᱤᱱ, ᱥᱟᱹᱨᱤ ᱠᱟᱛᱷᱟ ᱞᱟᱹᱭ ᱵᱤᱱ᱾ ᱥᱟᱹᱨᱤ ᱠᱟᱛᱷᱟ ᱞᱟᱹᱭ ᱵᱤᱱ᱾ ᱪᱮᱫ ᱯᱨᱚᱢᱟᱬ ᱦᱮᱱᱟᱜᱼᱟ ᱡᱮ ᱤᱧᱤᱧ ᱨᱚᱯᱚᱲ ᱠᱟᱱ ᱛᱟᱦᱮᱸᱫ? ᱢᱟᱱᱮ ᱯᱨᱚᱢᱟᱬ ᱵᱤᱱ ᱠᱷᱚᱡᱚᱜ ᱠᱟᱱᱟ? ᱯᱨᱚᱢᱟᱬ ᱛᱚ? ᱦᱮᱸ, ᱚᱠᱚᱭ ᱧᱮᱞ ᱠᱟᱜ ᱢᱮ? ᱦᱳᱭ᱾ ᱚᱠᱚᱭ? ᱦᱚᱯᱚᱱ ᱦᱳᱭ᱾ ᱢᱟᱥᱮ᱾ ᱦᱳᱭ᱾ ᱢᱟᱥᱮ᱾ ᱢᱟᱹᱭ, ᱫᱮᱥ ᱱᱚᱛᱮ ᱦᱤᱡᱩᱜ ᱢᱮ᱾ ᱦᱳᱭ ᱵᱤᱱ, ᱤᱧ ᱱᱚᱰᱮ ᱯᱨᱚᱢᱟᱬ ᱦᱩᱭᱩᱜᱼᱟ ᱡᱮ ᱤᱧ ᱥᱟᱹᱨᱤ ᱜᱮ ᱚᱠᱚᱭ ᱥᱟᱞᱟᱜ ᱤᱧ ᱠᱟᱛᱷᱟᱭᱮᱱᱟ, ᱪᱤᱞᱤ ᱥᱟᱞᱟᱜ ᱤᱧ ᱪᱤᱠᱟᱹ ᱠᱮᱜᱼᱟ, ᱚᱱᱟ ᱱᱚᱰᱮ ᱯᱨᱚᱢᱟᱬ ᱦᱩᱭᱩᱜᱼᱟ᱾ ᱮ ᱜᱚ, ᱪᱮᱫ ᱮᱢ ᱧᱮᱞ ᱠᱮᱫ ᱛᱮ, ᱟᱢ ᱫᱚ ᱪᱮᱫ ᱮᱢ ᱧᱮᱞ ᱠᱮᱫ ᱛᱮ ᱟᱭᱳ ᱚᱱᱠᱟᱢ ᱞᱟᱹᱭᱟᱫᱮ ᱛᱮ ᱤᱧ ᱦᱟᱸᱜ ᱠᱚ ᱚᱫᱷᱟᱧ ᱠᱟᱱᱟ? ᱤᱭᱟᱹ, ᱟᱨ ᱵᱟᱨ ᱡᱮᱠᱷᱟ ᱜᱟᱱ ᱫᱟᱞᱮ ᱞᱮᱢ᱾ ᱫᱟᱞᱮ? ᱦᱳᱭ᱾ ᱦᱟᱯᱮ, ᱦᱟᱯᱮ, ᱦᱟᱯᱮ᱾ ᱜᱤᱫᱽᱨᱟᱹ ᱟᱯᱟᱛᱮᱱ ᱜᱮᱭᱟᱭ, ᱩᱱᱤ ᱵᱟᱭ ᱴᱷᱤᱠᱟᱹ ᱫᱟᱲᱮᱭᱟᱜ ᱠᱟᱱᱟ ᱚᱱᱟ ᱫᱚ᱾ ᱪᱮᱫ ᱤᱧ ᱴᱷᱤᱠᱟᱹᱭᱟ? ᱪᱮᱫ ᱤᱧ ᱴᱷᱤᱠᱟᱹᱭᱟ? ᱩᱱ ᱦᱤᱞᱳᱜ ᱡᱮ ᱤᱧ ᱫᱤᱫᱤ ᱥᱟᱞᱟᱜ ᱠᱩᱰᱟᱹᱢ ᱫᱷᱟᱨᱮ ᱯᱟᱥᱟᱨ ᱯᱩᱥᱩᱨᱚᱜ ᱠᱟᱱ ᱛᱟᱦᱮᱸᱫ, ᱵᱟᱹᱧ ᱧᱮᱞ ᱠᱟᱜ ᱢᱮᱛᱮ? ᱚᱱᱟ ᱟᱢ ᱫᱚᱢ ᱧᱮᱞ ᱞᱤᱫᱤᱧᱟ? ᱟᱫᱚ? ᱦᱮᱸ, ᱢᱮᱱᱛᱮ? ᱟᱫᱚ? ᱯᱟᱥᱟᱨ ᱯᱩᱥᱩᱨ? ᱟᱫᱚ? ᱚᱱᱟ ᱡᱷᱩᱨᱠᱟᱹ ᱠᱷᱚᱱᱤᱧ ᱩᱭᱩᱝ ᱞᱮᱫ ᱵᱮᱱᱟ᱾ ᱪᱤᱠᱟᱹᱜ ᱠᱟᱱ ᱛᱟᱦᱮᱸᱫ? ᱪᱤᱠᱟᱹᱜ ᱠᱟᱱ ᱛᱟᱦᱮᱸᱫ? ᱦᱮᱸ? ᱥᱤᱵᱤᱞ ᱥᱤᱵᱤᱞ ᱱᱚᱜᱼᱚ ᱱᱚᱝᱠᱟᱭ ᱵᱟᱲᱟᱭ ᱠᱟᱱ ᱛᱟᱦᱮᱸᱫ᱾ ᱱᱤᱭᱟᱹ ᱱᱟ, ᱱᱚᱝᱠᱟ? ᱱᱚᱝᱠᱟ? ᱦᱳᱭ, ᱦᱳᱭ᱾ ᱱᱚᱝᱠᱟ᱾ ᱦᱟᱯᱮ, ᱦᱟᱯᱮ, ᱚᱱᱟ ᱠᱚᱛᱨᱟ ᱠᱚ ᱦᱟᱯᱟ, ᱤᱭᱟᱹ ᱥᱮᱬᱮᱱ ᱛᱟᱢ᱾ ᱦᱟᱯᱮ, ᱦᱟᱯᱮ᱾ ᱟᱡᱷᱱᱟᱨ ᱢᱮ ᱠᱟᱱᱟ, ᱦᱮᱸ? ᱟᱡᱷᱱᱟᱨ ᱢᱮ ᱠᱟᱱᱟ ᱩᱱᱤ ᱫᱚ᱾ ᱦᱟᱯᱮ, ᱠᱟᱛᱷᱟ ᱟᱸᱡᱚᱢ ᱢᱮ᱾ ᱟᱡᱷᱱᱟᱨᱤᱧ ᱵᱟ, ᱦᱮᱸ? ᱟᱵᱮᱱ ᱢᱤᱫᱴᱟᱝ ᱠᱟᱛᱷᱟ ᱵᱟᱵᱮᱱ ᱵᱩᱡᱮ᱾ ᱤᱧ ᱛᱤᱱᱟᱹᱜ ᱫᱩᱠ ᱨᱮ ᱦᱤᱱᱟᱹᱧᱟ ᱵᱟᱵᱮᱱ ᱵᱩᱡᱮ᱾ ᱪᱮᱫ ᱫᱩᱠ? ᱪᱮᱫ ᱫᱩᱠ? ᱦᱮᱸ? ᱪᱮᱫ ᱫᱩᱠ? ᱠᱟᱛᱷᱟ ᱵᱩᱡᱷᱟᱹᱣ ᱵᱤᱱ, ᱦᱮᱸ? ᱱᱩᱭ ᱥᱟᱞᱟᱜ ᱫᱚ ᱤᱧ ᱫᱚ ᱟᱹᱰᱤ ᱛᱟᱭᱚᱢᱤᱧ ᱪᱤᱱᱦᱟᱹᱯ ᱮᱱᱟ᱾ ᱵᱩᱡᱷᱟᱹᱣ ᱥᱮ? ᱱᱩᱭ ᱫᱚ ᱢᱟᱲᱟᱝ ᱫᱚ ᱰᱟᱺᱜᱩᱣᱟᱹ ᱡᱚᱠᱷᱟ ᱫᱚ ᱛᱮᱧᱟᱝ ᱮ ᱦᱩᱭᱮᱱ ᱛᱟᱭ᱾ ᱵᱩᱡᱷᱟᱹᱣ? ᱠᱟᱛᱷᱟ ᱫᱚ ᱦᱩᱭᱩᱜ ᱠᱟᱱᱟ, ᱩᱱᱤ ᱡᱮ ᱡᱟᱦᱟᱸᱭ ᱵᱤᱱ ᱞᱟᱹᱭᱮᱜᱼᱟ ᱟᱡᱷᱱᱟᱨᱤᱧ, ᱩᱱᱤ ᱜᱮ ᱤᱧᱤᱡ ᱫᱩᱞᱟᱹᱲ ᱜᱟᱛᱮ ᱫᱚ᱾ ᱢᱟᱱᱮ ᱯᱩᱭᱞᱩ ᱫᱚ ᱩᱱᱤ ᱤᱧᱤᱡ ᱫᱩᱞᱟᱹᱲ ᱜᱟᱛᱮ᱾ ᱦᱮᱸ᱾ ᱚᱱᱟᱢ ᱞᱟᱹᱭᱟ ᱥᱮ ᱯᱩᱭᱞᱩ? ᱦᱳᱭ, ᱯᱩᱭᱞᱩ᱾ ᱤᱱᱟᱹ ᱛᱟᱭᱚᱢ ᱩᱱᱤ ᱛᱮᱞᱤᱧ ᱜᱮᱞᱤᱧ ᱵᱟᱯᱞᱟ ᱠᱚᱜᱼᱟ᱾ ᱟᱫᱚ ᱠᱟᱛᱷᱟ ᱦᱩᱭᱱᱟ, ᱱᱚᱜᱼᱚ ᱠᱟᱛᱷᱟ ᱩᱞᱟᱹᱴ ᱯᱟᱞᱟᱴ ᱮᱱᱛᱮ ᱱᱩᱭ ᱥᱟᱞᱟᱜ ᱤᱧ ᱵᱟᱯᱞᱟᱭᱮᱱᱟ᱾ ᱟᱪᱪᱷᱟ᱾ ᱡᱤᱱᱤᱥ ᱦᱩᱭᱩᱜ ᱠᱟᱱᱟ, ᱟᱫᱚ ᱚᱱᱟ ᱫᱩᱞᱟᱹᱲ ᱢᱟ ᱤᱱᱠᱟᱹ ᱜᱮ ᱢᱮᱱᱟᱜᱼᱟ, ᱚᱱᱟ ᱢᱟ ᱵᱟᱝ ᱪᱤᱠᱟᱹ ᱟᱠᱟᱱᱟ᱾ ᱟᱫᱚ ᱚᱱᱟ ᱠᱷᱟᱹᱛᱤᱨ ᱱᱮᱛᱟᱨ ᱦᱚᱸ ᱟᱫᱚ ᱤᱭᱟᱹ ᱫᱟᱞᱮ ᱢᱮ, ᱤᱭᱟᱹ ᱫᱟᱞᱮ ᱢᱮ, ᱤᱭᱟᱹ ᱫᱟᱞᱮ ᱢᱮ᱾ ᱟᱵᱚ ᱚᱲᱟᱜ ᱠᱷᱚᱱ ᱠᱚ ᱚᱰᱚᱠ ᱜᱤᱰᱤᱭᱟ᱾ ᱦᱟᱯᱮ, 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 ᱦᱟᱯᱮ᱾ ᱟᱨᱦᱚᱸ ᱫᱟᱞᱮ, ᱟᱨᱦᱚᱸ, ᱟᱨᱦᱚᱸ ᱟᱸᱡᱚᱢᱟ᱾ ᱚᱱᱠᱟ ᱤᱭᱟᱹ ᱱᱩᱭ ᱜᱤᱫᱽᱨᱟᱹ ᱴᱩᱣᱟᱹᱨ ᱩᱛᱟᱹᱨ᱾ ᱴᱩᱣᱟᱹᱨ ᱦᱚᱪᱚᱭ ᱢᱮ, ᱟᱢ ᱞᱮᱠᱟᱱ ᱵᱟᱵᱟ ᱫᱚᱨᱠᱟᱨ ᱵᱟᱝ ᱛᱟᱭ᱾ ᱦᱮᱸ? ᱵᱷᱟᱲᱟ ᱛᱮᱠᱚ ᱧᱟᱢᱚᱜᱼᱟ᱾ ᱦᱟᱯᱮ, ᱤᱧ ᱫᱚ ᱪᱮᱫ ᱟᱹᱰᱤ ᱢᱟᱨᱟᱝ ᱤᱧ ᱵᱷᱩᱞ ᱠᱮᱫ? ᱟᱫᱚ ᱵᱟᱢ ᱵᱷᱩᱞ ᱠᱟᱜᱼᱟ? ᱪᱮᱫ ᱤᱧ ᱵᱷᱩᱞ? ᱟᱡᱷᱱᱟᱨ ᱢᱤᱫᱴᱮᱱ ᱡᱚᱴᱮᱫ ᱠᱟᱫᱟ, ᱪᱮᱫ ᱵᱟᱢ ᱵᱷᱩᱞ ᱠᱟᱜᱼᱟ? ᱵᱟᱢ ᱵᱷᱩᱞ ᱠᱟᱜᱼᱟ? ᱟᱡᱷᱱᱟᱨᱤᱧ ᱡᱚᱴᱮᱫ ᱠᱮᱫᱮᱭᱟ ᱵᱟᱝ? ᱦᱳᱭ᱾ ᱟᱫᱚ ᱡᱤᱱᱤᱥ ᱦᱩᱭᱩᱜ ᱠᱟᱱᱟ, ᱰᱟᱺᱜᱩᱣᱟᱹ ᱡᱚᱠᱷᱚᱱ ᱤᱧ ᱡᱚᱴᱮᱫ ᱮ ᱛᱟᱦᱮᱸᱫ᱾ ᱚᱱᱟ ᱫᱚ ᱰᱟᱺᱜᱩᱣᱟᱹ ᱨᱮ ᱪᱟᱵᱟᱭᱮᱱᱟ᱾ ᱵᱟᱯᱞᱟ ᱠᱟᱛᱮ ᱪᱮᱫᱟᱜ ᱮᱢ ᱡᱚᱴᱮᱫ ᱮᱭᱟ? ᱟᱫᱚ ᱚᱱᱟ ᱡᱚᱴᱮᱫ ᱜᱮ ᱛᱟᱦᱮᱸ ᱠᱟᱱᱟ, ᱟᱫᱚᱧ ᱡᱚᱴᱮᱫ ᱛᱟᱨᱟ ᱠᱮᱫᱮᱭᱟ᱾ ᱟᱨᱦᱚᱸ ᱭᱳ ᱡᱚᱴᱮᱫ ᱜᱮ ᱞᱟᱹᱭ ᱫᱚ᱾ ᱟᱫᱚ ᱛᱟᱵᱮᱨ ᱜᱚᱫᱤᱧ ᱧᱟᱢᱟ ᱱᱚᱰᱮ᱾ ᱟᱞᱚᱵᱤᱱ ᱫᱟᱞᱤᱧᱟ ᱟᱨ ᱚᱱᱠᱟ᱾ ᱡᱚᱴᱮᱫ ᱠᱟᱛᱷᱟ ᱟᱞᱚᱢ ᱞᱟᱹᱭᱟ ᱱᱤᱛᱚᱜ᱾ ᱦᱮᱸ᱾ ᱵᱟᱝᱟ᱾ ᱵᱟᱝ᱾ ᱛᱚᱵᱮ ᱫᱚ ᱤᱧᱟᱹᱜ ᱫᱩᱞᱟᱹᱲ ᱫᱚ ᱪᱮᱫ ᱤᱧ ᱛᱚᱯᱟ ᱠᱟᱜᱼᱟ? ᱟᱨᱦᱚᱸ, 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 ᱟᱨᱦᱚᱸ ᱫᱩᱞᱟᱹᱲ, ᱟᱨᱦᱚᱸ ᱫᱩᱞᱟᱹᱲ᱾ ᱱᱤᱛ ᱫᱚ ᱟᱯᱟᱥ ᱦᱩᱭᱮᱱ ᱜᱮᱭᱟ, ᱟᱨᱦᱚᱸ ᱫᱩᱞᱟᱹᱲ ᱠᱟᱛᱷᱟ ᱪᱤᱱᱛᱟᱹᱭ ᱛᱮ᱾ ᱟᱹᱰᱤ ᱡᱳᱨ ᱞᱤᱧ ᱫᱩᱞᱟᱹᱲ ᱞᱮᱫ ᱫᱚ᱾ ᱮ ᱡᱟᱶᱟᱭ, ᱚᱱᱟ ᱫᱚ ᱵᱟᱫ ᱠᱟᱜ ᱵᱤᱱ, ᱱᱤᱛᱚᱜ ᱫᱚ ᱱᱩᱭ ᱜᱚᱲᱚᱢᱤᱧ ᱠᱩᱲᱤ ᱫᱩᱞᱟᱹᱲ ᱵᱤᱱ ᱥᱮ᱾ ᱟᱨ ᱵᱟᱪᱮ ᱛᱟ, ᱡᱚᱛᱚ ᱫᱩᱞᱟᱹᱲ ᱟᱹᱜᱩᱭ ᱛᱮ ᱱᱩᱭ ᱪᱮᱛᱟᱱ ᱨᱮ᱾ ᱦᱳᱭ᱾ ᱤᱧ ᱠᱟᱛᱷᱟ ᱜᱮ ᱵᱟᱹᱵᱤᱱ ᱵᱩᱡᱷᱟᱹᱣᱮᱫᱼᱟ᱾ ᱪᱮᱫ ᱠᱟᱛᱷᱟ ᱵᱟᱹᱧ ᱵᱩᱡᱷᱟᱹᱣᱟ? ᱢᱟᱹᱭ, ᱵᱟᱝ ᱜᱟᱱᱚᱜᱼᱟ᱾ ᱵᱟᱝ ᱜᱟᱱᱚᱜᱼᱟ ᱱᱚᱰᱮ᱾ ᱦᱳᱭ, ᱚᱱᱟ ᱠᱟᱛᱷᱟᱧ ᱞᱟᱹᱭ, ᱵᱟᱝ ᱜᱟᱱᱚᱜᱼᱟ᱾ ᱦᱳᱭ, ᱵᱟᱝ ᱜᱟᱱᱚᱜᱼᱟ᱾ ᱪᱚᱞᱚ, ᱱᱩᱭ ᱫᱚ ᱢᱚᱬᱮ ᱦᱚᱲ ᱴᱷᱮᱱ ᱞᱟᱝ ᱤᱫᱤᱭᱟ᱾ ᱦᱮᱸ? ᱪᱚᱞᱚ, ᱢᱚᱬᱮ ᱦᱚᱲ ᱴᱷᱮᱱ ᱞᱟᱝ ᱤᱫᱤᱭᱟ᱾ ᱚᱠᱟ ᱴᱷᱮᱱ? ᱢᱚᱬᱮ ᱦᱚᱲ᱾ ᱢᱚᱬᱮ ᱦᱚᱲ? ᱢᱚᱬᱮ ᱦᱚᱲ ᱞᱟᱝ ᱡᱟᱣᱨᱟᱭᱟ᱾ ᱛᱩᱨᱩᱭ ᱦᱚᱲ ᱵᱟᱹᱱᱩᱜ ᱠᱚᱣᱟ, ᱛᱩᱨᱩᱭ ᱦᱚᱲ᱾ ᱛᱩᱨᱩᱭ ᱦᱚᱲ ᱫᱚ ᱵᱟᱹᱱᱩᱜ ᱠᱚᱣᱟ᱾ ᱪᱚᱞᱚ, ᱟᱢ ᱫᱚ ᱢᱚᱬᱮ ᱦᱚᱲ ᱴᱷᱮᱱ ᱡᱟᱣᱨᱟ ᱢᱮ, ᱛᱩᱨᱩᱭ ᱦᱚᱲ᱾ ᱪᱚᱞᱚ᱾ ᱛᱩᱨᱩᱭ ᱦᱚᱲ ᱴᱷᱮᱱ ᱪᱚᱞᱚ᱾ No, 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 no. ᱥᱟᱵ ᱠᱟᱫᱮᱭᱟᱹᱧ᱾ ᱥᱟᱵ ᱠᱟᱫᱮ᱾ ᱟᱢ, ᱮ ᱜᱚ, ᱟᱢ ᱫᱚ ᱱᱚᱰᱮᱢ ᱜᱷᱮᱨᱟᱣ ᱞᱤᱫᱤᱧᱟ᱾ ᱟᱨ ᱵᱟᱪᱮ ᱛᱟ᱾ ᱦᱮᱸ? ᱟᱫᱚ ᱜᱤᱫᱽᱨᱟᱹᱭ ᱨᱟᱜ ᱠᱮᱫ ᱠᱷᱟᱹᱛᱤᱨ ᱟᱡ ᱤᱧ ᱵᱷᱮᱡᱟ ᱠᱮᱫᱮᱭᱟ᱾ ᱠᱟᱛᱷᱟᱧ ᱵᱩᱡᱷᱟᱹᱣ ᱠᱮᱜᱼᱟ, ᱢᱟᱱᱮ ᱢᱤᱫ ᱦᱚᱲ ᱫᱚᱵᱤᱱ ᱜᱚᱦᱚᱲ ᱤᱫᱤᱧ ᱠᱟᱱᱟ, ᱡᱩᱫᱤᱧ ᱯᱩᱪᱩᱡᱚᱜᱼᱟ, ᱛᱟᱯᱚᱨᱮ ᱱᱟᱛᱮ ᱨᱮᱵᱤᱱ ᱜᱷᱮᱨᱟᱭᱤᱧᱟ ᱟᱨᱦᱚᱸ ᱵᱟᱝ᱾ ᱟᱨ ᱵᱟᱭ ᱪᱮᱫ ᱢᱟᱱᱮ ᱚᱠᱟ ᱥᱮᱱ ᱦᱚᱸ ᱵᱟᱵᱤᱱ ᱥᱮᱱ ᱦᱚᱪᱚ᱾ ᱟᱨ ᱡᱩᱫᱤ ᱵᱟᱨ ᱦᱚᱲ ᱵᱤᱱ ᱥᱮᱱ ᱠᱚᱜᱼᱟ, ᱤᱧ ᱡᱩᱫᱤᱧ ᱯᱩᱪᱩᱡ ᱠᱚᱜᱼᱟ, ᱤᱧ ᱢᱟᱧ ᱫᱟᱹᱲ ᱠᱮᱭᱟ ᱵᱟ᱾ ᱟᱨ ᱵᱟᱭ ᱪᱮᱫ᱾ ᱚ, ᱵᱮᱲᱮ ᱪᱟᱞᱟᱠ ᱵᱤᱱ ᱵᱟᱲᱟᱭᱟ ᱵᱟ᱾ ᱟᱫᱚ ᱟᱢ ᱜᱮ ᱪᱟᱞᱟᱠᱮᱢ ᱵᱟᱲᱟᱭᱟ? ᱦᱮᱸ? ᱟᱢ ᱜᱮ ᱪᱟᱞᱟᱠ᱾ ᱟᱫᱚ ᱟᱢ ᱫᱚ ᱚᱱᱟ ᱠᱷᱟᱹᱛᱤᱨ ᱱᱚᱰᱮ ᱜᱮ ᱦᱮᱱᱟᱢ ᱢᱮᱭᱟ ᱵᱟ? ᱟᱫᱚ? ᱡᱟᱶᱟᱭ ᱟᱞᱚᱵᱤᱱ ᱨᱟᱹᱜᱤ ᱦᱚᱪᱚᱧᱟ, ᱨᱟᱹᱜᱤ ᱞᱮᱱᱠᱷᱟᱱ ᱥᱮ ᱵᱟᱝ, ᱦᱮᱸ᱾ ᱡᱟᱶᱟᱭ ᱴᱟᱶᱟᱭ ᱪᱤᱞᱤ ᱦᱚᱸ ᱵᱟᱹᱧ ᱵᱟᱛᱟᱣ ᱠᱚᱣᱟ ᱱᱟᱦᱟᱜ᱾ ᱫᱟᱞ ᱛᱤᱧ ᱥᱟᱵᱟᱲ ᱵᱤᱱᱟ᱾ ᱫᱟᱞ ᱛᱮ? ᱦᱮᱸ᱾ ᱩᱱᱟᱹᱜ ᱜᱮ ᱛᱟᱵᱤᱱ ᱫᱟᱲᱮ᱾ ᱟᱫᱚ? ᱦᱮᱸ? ᱪᱮᱫ ᱵᱤᱱ ᱵᱷᱟᱹᱵᱤᱭᱮᱫᱼᱟ? ᱢᱟᱢᱟ, ᱪᱮᱫ ᱵᱤᱱ ᱵᱷᱟᱹᱵᱤᱭᱮᱫᱼᱟ? ᱱᱚᱜᱼᱚᱭ ᱵᱤᱪᱟᱹᱨ ᱛᱚᱨᱯᱚ ᱦᱟᱲᱟᱢ ᱵᱟᱹᱱᱩᱭᱟ, ᱵᱤᱪᱟᱹᱨ ᱵᱟᱝ ᱜᱟᱱᱚᱜᱼᱟ, ᱵᱩᱡᱷᱟᱹᱣ? ᱨᱩᱣᱟᱹᱲ ᱟᱵᱚᱱ ᱯᱮ᱾ ᱵᱤᱪᱟᱹᱨ ᱵᱟᱝ ᱜᱟᱱᱚᱜᱼᱟ? ᱦᱳᱭ᱾ ᱵᱤᱪᱟᱹᱨ ᱜᱟᱱᱚᱜᱼᱟ᱾ ᱟᱹᱛᱩ ᱨᱮ ᱢᱚᱬᱮ ᱦᱚᱲ ᱢᱮᱱᱟᱜ ᱠᱚᱫᱚ᱾ ᱦᱳᱭ᱾ ᱛᱚᱨᱯᱚ ᱦᱟᱲᱟᱢ ᱩᱱᱤ ᱢᱟ ᱛᱩᱨᱩᱭ ᱦᱚᱲ ᱠᱚ ᱛᱟᱦᱮᱸ ᱚᱱᱟ ᱛᱩᱨᱩᱭ ᱦᱚᱲᱟᱜ ᱠᱟᱛᱷᱟᱧ ᱞᱟᱹᱭᱮᱫ ᱛᱟᱦᱮᱸ᱾ ᱟᱨᱦᱚᱸ ᱟᱹᱛᱩ ᱢᱚᱬᱮ ᱦᱚᱲ ᱥᱟᱞᱟᱜ ᱨᱚᱯᱚᱲ ᱜᱮᱭᱟ ᱵᱚᱱ ᱛᱚᱵᱮ᱾ ᱟᱨ ᱵᱟᱠᱷᱟᱱ ᱦᱮᱸ? ᱟᱢ ᱤᱫᱤᱭᱟᱢ ᱟᱨ ᱵᱟᱹᱵᱤᱱ ᱤᱫᱤ ᱫᱟᱲᱮᱧᱟ, ᱤᱧ ᱫᱚᱧ ᱫᱟᱹᱲ ᱜᱮᱭᱟ ᱱᱚᱝᱠᱟ᱾ ᱢᱟᱥᱮ, ᱢᱟᱥᱮ ᱫᱟᱹᱲ ᱵᱤᱱ᱾ ᱢᱟᱥᱮ ᱫᱟᱹᱲ ᱵᱤᱱ᱾ ᱤᱧ ᱫᱚᱧ ᱫᱟᱹᱲ ᱜᱮᱭᱟ, ᱱᱚᱝᱠᱟ ᱜᱤᱧ ᱫᱟᱹᱲ᱾ ᱢᱟ ᱫᱟᱹᱲ ᱵᱤᱱ᱾ ᱢᱟ ᱛᱚᱵᱮ ᱤᱫᱤᱧ ᱵᱤᱱ, ᱪᱚᱞᱚ, ᱚᱠᱟ ᱞᱮᱠᱟ ᱵᱤᱱ ᱤᱫᱤᱧ ᱠᱟᱱᱟ? ᱢᱟᱹᱭ, ᱱᱩᱭ ᱫᱚ ᱵᱟᱭ ᱜᱟᱱᱚᱜᱼᱟ ᱟᱫᱚ᱾ ᱱᱩᱭᱟᱜ ᱢᱚᱪᱟ ᱫᱚ ᱟᱹᱰᱤ ᱴᱟᱸ ᱴᱟᱸ ᱥᱟᱰᱮ ᱠᱟᱱᱟ᱾ ᱪᱟᱞᱟᱜ ᱢᱮᱥᱮ ᱠᱩᱰᱟᱹᱢ ᱫᱷᱟᱨᱮ ᱚᱱᱟ ᱵᱟᱵᱮᱨ ᱤᱧ ᱟᱸᱠᱟ ᱟᱠᱟᱫ ᱫᱚ, ᱚᱱᱟ ᱵᱟᱵᱮᱨ ᱟᱹᱜᱩᱭ ᱢᱮ᱾ ᱚᱱᱟ ᱵᱟᱵᱮᱨ? ᱛᱚᱞ ᱠᱟᱛᱮ ᱞᱟᱝ ᱤᱫᱤᱭᱟ᱾ ᱚᱱᱟ ᱢᱚᱴᱟ ᱵᱟᱵᱮᱨ ᱛᱮ? ᱦᱟᱯᱮ ᱭᱳ, ᱱᱩᱭ ᱥᱟᱵ ᱠᱟᱭ ᱢᱮ, ᱟᱞᱚᱢ ᱵᱟᱵᱮᱨ, ᱵᱟᱵᱮᱨ ᱛᱮᱵᱤᱱ ᱛᱚᱞᱤᱧᱟ? ᱱᱚᱣᱟ ᱫᱚ ᱵᱮᱥ ᱵᱟᱭ ᱵᱩᱡᱷᱟᱹᱜ ᱠᱟᱱᱟ᱾ ᱵᱟᱭ ᱵᱩᱡᱷᱟᱹᱜ ᱠᱟᱱᱟ? ᱦᱮᱸ, ᱦᱮᱸ᱾ ᱟᱹᱰᱤ ᱵᱷᱟᱹᱜᱤ ᱵᱩᱡᱷᱟᱹᱜ ᱠᱟᱱᱟ᱾ ᱵᱟᱵᱮᱨ ᱛᱮ ᱤᱫᱤ ᱫᱚ ᱵᱟᱭ ᱴᱷᱤᱠ ᱠᱟᱱᱟ᱾ ᱟᱹᱰᱤ ᱵᱷᱟᱹᱜᱤ ᱵᱩᱡᱷᱟᱹᱜ ᱛᱚᱞ ᱠᱟᱛᱮ ᱵᱤᱱ ᱤᱫᱤᱭᱟ, ᱤᱧᱟᱹᱜ ᱫᱚ ᱤᱡᱽᱡᱚᱛ ᱢᱚᱦᱚᱛ ᱪᱮᱫ ᱦᱚᱸ ᱵᱟᱹᱱᱩᱜ᱾ ᱤᱡᱽᱡᱚᱛ ᱢᱮᱱᱟᱜᱼᱟ? ᱤᱡᱽᱡᱚᱛ ᱛᱟᱦᱮᱸ ᱞᱮᱠᱷᱟᱱ ᱢᱤᱫᱴᱟᱝ ᱱᱟᱹᱭᱦᱟᱹᱨ ᱨᱮ ᱢᱤᱫᱴᱟᱝ ᱡᱟᱶᱟᱭ ᱜᱚᱝᱠᱮ ᱱᱚᱝᱠᱟ ᱵᱤᱱ ᱵᱤᱪᱟᱹᱨᱟᱭ ᱠᱟᱱᱟ, ᱢᱤᱫᱴᱟᱝ ᱵᱟᱵᱮᱨ ᱛᱮᱵᱤᱱ ᱛᱚᱞ ᱠᱟᱛᱮ ᱵᱤᱱ ᱜᱚᱦᱚᱲ ᱠᱟᱱᱟ, ᱱᱚᱣᱟ ᱫᱚ ᱵᱮᱥ ᱠᱟᱛᱷᱟ ᱠᱟᱱᱟ? ᱵᱟᱝ, ᱟᱹᱵᱤᱱ ᱡᱟᱦᱟᱸ ᱵᱤᱱ ᱠᱟᱹᱢᱤᱭᱟ, ᱚᱱᱟ ᱫᱚ ᱵᱮᱥ ᱠᱟᱛᱷᱟ ᱵᱤᱱ ᱠᱟᱹᱢᱤ ᱠᱟᱱᱟ? ᱚᱱᱟ ᱢᱟᱧ ᱞᱟᱹᱭᱟᱫ ᱵᱤᱱ ᱫᱚ, ᱵᱩᱡᱷᱟᱹᱣ ᱵᱤᱱ ᱡᱮ ᱯᱟᱹᱦᱤᱞ ᱫᱩᱞᱟᱹᱲ ᱠᱟᱛᱮ ᱛᱤᱧ ᱱᱮᱥᱤᱧ ᱟᱡᱷᱱᱟᱨ ᱟᱫᱮ᱾ ᱡᱟᱶᱟᱭ, ᱡᱟᱹᱥᱛᱤ ᱟᱞᱚᱵᱤᱱ ᱨᱚᱲᱟ, ᱨᱟᱹᱜᱤ ᱦᱚᱪᱚᱭᱮᱫ ᱞᱤᱧᱟ ᱵᱤᱱ᱾ ᱦᱮᱸ? ᱨᱟᱹᱜᱤ ᱦᱚᱪᱚᱭᱮᱫ ᱞᱤᱧᱟ ᱵᱤᱱ᱾ ᱟᱢ ᱵᱩᱰᱷᱤ ᱩᱰᱷᱤ ᱡᱩᱨᱮᱢ ᱨᱚᱲ, ᱵᱟᱜᱟᱣ ᱩᱰᱷᱤ ᱡᱩᱨᱮᱢ ᱨᱚᱲ ᱫᱟᱲᱮᱭᱟᱜ ᱠᱟᱱᱟ, ᱤᱧ ᱥᱟᱞᱟᱜ ᱮᱢ ᱫᱟᱲᱮᱭᱟᱜ ᱠᱟᱱᱟ᱾ ᱦᱮᱸ? ᱩᱰᱷᱤ ᱡᱩᱨᱮᱢ ᱨᱚᱲ ᱫᱟᱲᱮᱭᱟᱜ ᱠᱟᱱᱟ᱾ ᱤᱧ ᱵᱩᱰᱷᱤ ᱵᱤᱱ ᱢᱮᱛᱟ ᱫᱤᱧᱟ? ᱪᱤᱞᱤ ᱵᱩᱰᱷᱤ? ᱟᱪᱪᱷᱟ, ᱪᱤᱞᱤ ᱵᱩᱰᱷᱤ? ᱪᱤᱞᱤ? ᱠᱩᱲᱤ, ᱠᱩᱲᱤ, ᱠᱩᱲᱤ᱾ ᱦᱮᱸ? ᱪᱤᱞᱤ ᱵᱩᱰᱷᱤ? ᱠᱩᱲᱤ ᱟᱫᱚ᱾ ᱡᱟᱶᱟᱭ, ᱥᱟᱹᱜᱟᱹᱭ ᱵᱤᱱ ᱦᱤᱲᱤᱧᱮᱜᱼᱟ᱾ ᱥᱟᱹᱜᱟᱹᱭ? ᱦᱮᱸ? ᱥᱟᱹᱜᱟᱹᱭ ᱡᱩᱫᱤ ᱩᱱᱟᱹᱜ ᱯᱮ ᱩᱭᱦᱟᱹᱨ ᱠᱮᱭᱟ, ᱤᱧ ᱫᱚ ᱛᱚᱞ ᱠᱟᱛᱮ ᱤᱫᱤ ᱠᱟᱛᱷᱟ ᱫᱚ ᱵᱟᱯᱮ ᱨᱚᱲ ᱠᱮᱭᱟ᱾ ᱟᱨᱦᱚᱸ ᱚᱱᱟ ᱠᱟᱛᱷᱟ ᱵᱤᱱ ᱢᱮᱱᱮᱜᱼᱟ? ᱨᱟᱹᱜᱤ ᱦᱚᱪᱚᱭᱮᱫ ᱞᱤᱧᱟ ᱵᱤᱱ᱾ ᱵᱤᱴᱤ, ᱞᱚᱜᱚᱱ ᱟᱹᱜᱩᱭ ᱢᱮ᱾ ᱞᱚᱜᱚᱱ ᱟᱹᱜᱩᱭ ᱢᱮ ᱛᱚ᱾ ᱟᱹᱜᱩᱭ ᱢᱮ᱾ ᱱᱚᱜᱼᱚᱭ 5 ᱠᱤᱞᱳ ᱜᱟᱱ ᱦᱟᱢᱟᱞ ᱱᱚᱣᱟ ᱢᱟ᱾ ᱵᱟᱭ ᱜᱟᱱᱚᱜ᱾ ᱥᱟᱵᱮ ᱢᱮ᱾ ᱥᱟᱵ ᱠᱟᱹᱫᱟᱹᱧ᱾ ᱱᱩᱱ ᱢᱟᱨᱟᱝ᱾ ᱦᱮᱸ? ᱦᱟᱯᱮ, ᱠᱟᱹᱴᱤᱡ ᱠᱟᱛᱷᱟ ᱟᱸᱡᱚᱢ ᱢᱮ᱾ ᱪᱮᱫ? ᱠᱟᱛᱷᱟ ᱟᱸᱡᱚᱢ ᱢᱮ, ᱠᱟᱛᱷᱟ ᱟᱸᱡᱚᱢ ᱢᱮ᱾ ᱪᱮᱫ ᱠᱟᱛᱷᱟ? ᱮᱲᱮ ᱠᱟᱛᱷᱟ ᱟᱸᱡᱚᱢ ᱢᱮ᱾ ᱪᱮᱫ ᱠᱟᱛᱷᱟ? ᱵᱮᱥ ᱠᱟᱛᱷᱟᱧ ᱞᱟᱹᱭ, ᱵᱮᱥ ᱠᱟᱛᱷᱟᱧ ᱞᱟᱹᱭ᱾ ᱤᱧ ᱫᱚ ᱦᱟᱸᱜ ᱩᱱᱟᱹᱜ ᱠᱟᱛᱷᱟ ᱵᱟᱹᱧ ᱵᱟᱲᱟᱭᱟ, ᱵᱩᱡᱷᱟᱹᱣ᱾ ᱟᱫᱚ ᱵᱟᱯᱞᱟ ᱢᱟ ᱦᱟᱸᱜ ᱯᱩᱭᱞᱩ ᱫᱷᱟᱣ ᱜᱤᱧ ᱵᱟᱯᱞᱟ ᱟᱠᱟᱱᱟ᱾ ᱵᱟᱨ ᱯᱮ ᱫᱷᱟᱣ ᱤᱧ ᱵᱟᱯᱞᱟ ᱠᱚᱜ ᱠᱷᱟᱱ ᱫᱚ ᱥᱟᱶᱛᱟ ᱨᱮᱱᱟᱜ ᱱᱤᱭᱚᱢ ᱠᱚᱧ ᱴᱷᱤᱠᱟᱹ ᱠᱮᱭᱟ, ᱦᱮᱸ᱾ ᱟᱫᱚ ᱦᱟᱸᱜ ᱩᱱᱟᱹᱜ ᱢᱟ ᱵᱟᱹᱧ ᱵᱟᱲᱟᱭᱟ, ᱤᱧ ᱫᱚ ᱵᱟᱦᱨᱮ ᱫᱤᱥᱚᱢ ᱨᱤᱧ ᱛᱟᱦᱮᱸ ᱠᱟᱱᱟ, ᱦᱮᱸ᱾ ᱤᱧ ᱫᱚ ᱦᱟᱭᱫᱨᱟᱵᱟᱫᱽ ᱨᱤᱧ ᱛᱟᱦᱮᱸ ᱠᱟᱱᱟ᱾ ᱚᱸᱰᱮ ᱜᱮ ᱜᱤᱫᱽᱨᱟᱹ ᱠᱷᱚᱱ ᱢᱤᱫᱴᱟᱝ ᱦᱳᱴᱮᱞ ᱨᱤᱧ ᱠᱟᱹᱢᱤᱭᱮᱫ ᱛᱟᱦᱮᱸᱫ᱾ ᱟᱫᱚ ᱯᱩᱨᱟᱹ ᱦᱟᱨᱟ ᱵᱚᱨᱟᱛ ᱠᱟᱛᱮᱧ ᱦᱮᱡ ᱟᱠᱟᱱᱟ᱾ ᱟᱫᱚ ᱱᱚᱜᱼᱚᱭ ᱱᱚᱝᱠᱟ ᱫᱩᱞᱟᱹᱲ ᱫᱩᱞᱟᱹᱲ ᱠᱟᱛᱮ ᱤᱧ ᱵᱟᱯᱞᱟ ᱟᱠᱟᱱᱟ, ᱵᱩᱡᱷᱟᱹᱣ᱾ ᱟᱫᱚ ᱠᱟᱛᱷᱟ ᱦᱩᱭᱩᱜ ᱠᱟᱱᱟ, ᱚᱱᱟ ᱟᱡᱷᱱᱟᱨ ᱠᱚᱠᱚ ᱡᱚᱴᱮᱫ ᱠᱚᱣᱟ, ᱵᱟᱠᱚ ᱡᱚᱴᱮᱫ ᱠᱚᱣᱟ, ᱚᱱᱟ ᱢᱟ ᱦᱟᱸᱜ ᱩᱱᱟᱹᱜ ᱵᱟᱹᱧ ᱵᱟᱲᱟᱭᱟ ᱤᱧ ᱢᱟ᱾ ᱟᱫᱚ ᱡᱩᱨᱤᱢᱟᱱᱟ ᱢᱟ ᱦᱟᱸᱜ ᱚᱸᱰᱮ ᱠᱚ ᱤᱫᱤ ᱠᱷᱟᱱ ᱠᱤᱱ ᱡᱩᱨᱤᱢᱟᱱᱟᱭᱤᱧᱟ ᱠᱚ ᱵᱟᱥᱮ? ᱱᱤᱦᱟᱹᱛᱤ᱾ ᱚᱱᱟ ᱥᱟᱞᱟᱜ ᱛᱮ ᱡᱮ ᱚᱯᱚᱢᱟᱱ ᱢᱤᱫᱴᱟᱝ ᱧᱟᱢᱚᱜᱼᱟ, ᱟᱨ ᱤᱱᱟᱹ ᱛᱟᱭᱚᱢ ᱤᱧ ᱦᱟᱸᱜ ᱚᱱᱟ ᱚᱯᱚᱢᱟᱱ ᱛᱮ ᱪᱟᱞᱟᱣ ᱠᱟᱛᱮ ᱟᱫᱚᱧ ᱯᱟᱹᱥᱤ ᱜᱩᱡᱩᱜᱼᱟ᱾ ᱤᱱᱟᱹ ᱛᱟᱭᱚᱢ ᱟᱫᱚ ᱱᱩᱭ ᱡᱮ ᱦᱚᱯᱚᱱ ᱮᱨᱟᱢ, ᱱᱩᱭ ᱡᱮ, ᱦᱮᱸ, ᱱᱩᱭ ᱡᱮ ᱜᱤᱫᱽᱨᱟᱹ, ᱟᱫᱚ ᱠᱚ ᱴᱩᱣᱟᱹᱨ ᱩᱛᱟᱹᱨᱚᱜᱼᱟ᱾ ᱮ ᱢᱟ᱾ ᱥᱟᱹᱨᱤ ᱜᱮ᱾ ᱟᱫᱚ ᱡᱚᱛᱚᱱᱟᱜ ᱪᱟᱵᱟ ᱩᱛᱟᱹᱨᱚᱜᱼᱟ᱾ ᱟᱫᱚ ᱥᱚᱝᱥᱟᱨ ᱨᱮ ᱟᱯᱮ ᱮᱠᱞᱟ ᱯᱮ ᱛᱟᱦᱮᱱᱟ᱾ ᱦᱳᱭ, ᱟᱵᱚ ᱢᱟ ᱠᱩᱲᱤ ᱜᱩᱥᱴᱤ ᱜᱮ ᱛᱟᱵᱚᱱ᱾ ᱦᱳᱭ᱾ ᱟᱫᱚ ᱡᱟᱶᱟᱭ ᱵᱟᱭ ᱛᱟᱦᱮᱱᱟ ᱡᱩᱫᱤ, ᱦᱳᱭ, ᱢᱤᱫ ᱦᱚᱲ ᱦᱚᱸ ᱠᱚᱲᱟ ᱵᱟᱠᱚ ᱥᱟᱨᱮᱡᱚᱜᱼᱟ᱾ ᱚᱱᱟ ᱠᱟᱛᱷᱟ ᱜᱮᱛᱚ, ᱤᱧ ᱡᱩᱫᱤ ᱵᱟᱹᱧ ᱛᱟᱦᱮᱱᱟ, ᱛᱚᱵᱮ ᱫᱚ ᱟᱹᱰᱤ ᱮᱴᱠᱮᱴᱚᱬᱮ ᱨᱮᱯᱮ ᱧᱩᱨᱩᱜᱼᱟ᱾ ᱦᱳᱭ᱾ ᱵᱩᱡᱷᱟᱹᱣ ᱥᱮ? ᱚᱱᱟ ᱠᱷᱟᱹᱛᱤᱨ ᱡᱟᱦᱟᱸ ᱦᱩᱭ ᱟᱠᱟᱱᱟ, ᱦᱩᱭ ᱟᱠᱟᱱᱟ᱾ ᱵᱟᱨ ᱛᱤ ᱛᱤᱧ ᱡᱚᱦᱟᱨᱚᱜ ᱠᱟᱱᱟᱧ, ᱱᱮᱦᱚᱨᱚᱜ ᱠᱟᱱᱟ, ᱤᱠᱟᱹ ᱠᱟᱹᱧ ᱯᱮ᱾ ᱦᱮᱸ ᱞᱟ, ᱵᱟᱰᱟᱭ ᱠᱮᱜ ᱤᱧ ᱱᱤᱭᱟᱹ ᱫᱷᱟᱣ ᱢᱟ ᱱᱚᱜᱼᱚ ᱱᱚᱝᱠᱟ ᱵᱮᱯᱟᱨ, ᱟᱫᱚ ᱛᱤᱥ ᱨᱮᱦᱚᱸ ᱵᱟᱧᱪᱟᱜ ᱟᱹᱧ ᱛᱤᱱᱟᱹᱜ ᱫᱤᱱ, ᱩᱱ ᱵᱷᱳᱨ ᱫᱚ ᱱᱚᱣᱟ ᱵᱷᱩᱞ ᱫᱚ ᱵᱟᱹᱧ ᱠᱟᱹᱢᱤᱭᱟ᱾ ᱡᱟᱶᱟᱭ? ᱦᱮᱸ᱾ ᱟᱹᱵᱤᱱ ᱥᱟᱹᱨᱤ ᱵᱤᱱ ᱢᱮᱱᱮᱜᱼᱟ ᱛᱚ? ᱯᱩᱨᱟᱹ ᱥᱟᱹᱨᱤ᱾ ᱟᱹᱵᱤᱱᱟᱜ ᱵᱷᱩᱞ ᱟᱹᱵᱤᱱ ᱛᱮᱵᱤᱱ ᱵᱩᱡᱷᱟᱹᱣ ᱠᱮᱫᱟ? ᱯᱩᱨᱟᱹᱧ ᱵᱩᱡᱷᱟᱹᱣ ᱠᱮᱫᱟ᱾ ᱛᱮᱦᱮᱧ ᱠᱷᱚᱱᱟᱜ ᱦᱚᱯᱚᱱ ᱮᱨᱟᱧ ᱟᱨ ᱜᱚᱲᱚᱢ ᱠᱩᱲᱤ ᱵᱤᱱ ᱫᱩᱞᱟᱹᱲᱮᱭᱟ? ᱦᱮᱸ᱾ ᱚᱱᱟ ᱵᱮᱛᱤᱛᱚ ᱚᱠᱚᱭ ᱦᱚᱸ ᱵᱟᱝ᱾ ᱵᱟᱝ᱾ ᱥᱟᱹᱨᱤ? ᱵᱟᱝ᱾ ᱴᱷᱤᱠ ᱢᱮᱱᱟᱜᱼᱟ᱾ ᱚᱠᱚᱭ ᱦᱚᱸ ᱵᱟᱝ᱾ ᱟᱲᱟᱜ ᱵᱤᱱᱟᱞᱤᱧ᱾ ᱦᱮᱸ᱾ ᱪᱚᱞᱚ ᱵᱚᱱ ᱨᱩᱣᱟᱹᱲ ᱞᱮᱱ ᱜᱮ᱾ ᱪᱚᱞᱚ᱾ ᱪᱚᱞᱚ᱾ ᱪᱚᱞᱚ᱾